ᱱᱚᱣᱟ ᱵᱷᱤᱰᱤᱭᱳ ᱧᱮᱞ ᱠᱟᱛᱮᱫ ᱢᱚᱱᱮᱨᱮ ᱟᱹᱲᱤᱥ ᱟᱞᱚᱵᱚᱱ ᱫᱚᱦᱚᱭ ᱢᱟ᱾ ᱟᱫᱚ ᱟᱹᱞᱤᱧ ᱞᱤᱧ ᱨᱚᱠᱟ ᱠᱚ ᱠᱷᱟᱱ ᱫᱚ ᱵᱚᱦᱚᱜ ᱫᱚ ᱵᱟᱭ ᱫᱩᱞᱤᱧ ᱠᱟᱱ ᱨᱮᱭᱟᱲ ᱦᱚᱪᱚᱧ ᱠᱟᱱᱟ᱾ ᱢᱟ, ᱚᱱᱟ ᱫᱟᱜ ᱢᱟ ᱪᱟᱵᱟᱭᱮᱱᱟ᱾ ᱦᱳᱭ᱾ ᱛᱤᱨᱮ ᱛᱟᱨᱟ? ᱟᱢ ᱵᱟᱢ ᱵᱟᱭ ᱟᱠᱟᱫᱮᱭᱟ᱾ ᱩᱱᱤ ᱫᱚ ᱤᱧ ᱫᱚ ᱵᱟᱹᱧ ᱪᱮᱞᱟ ᱵᱟᱹᱦᱩ ᱫᱚ ᱵᱟᱭ ᱟᱠᱟᱫᱮᱭᱟ᱾ ᱩᱱᱤ ᱫᱚ᱾ ᱢᱩᱱᱟ ᱵᱟᱹᱦᱩ ᱵᱚᱫᱚᱞ ᱠᱚ ᱫᱩᱞ ᱠᱟᱹᱧ ᱢᱮ᱾ ᱩᱴᱩ ᱯᱩᱴᱩ ᱜᱮ ᱵᱩᱡᱷᱟᱹᱣ᱾ ᱱᱚᱣᱟ ᱪᱚᱠᱞᱮ ᱵᱚᱞᱚᱜ ᱠᱟᱱᱟ᱾ ᱪᱩᱞᱦᱟᱹ ᱠᱚᱢᱟ ᱪᱩᱞᱦᱟᱹ ᱵᱮᱠᱟᱨ ᱪᱟᱵᱟᱭᱮᱱ ᱫᱚ᱾ ᱚᱠᱚᱭ ᱩᱠᱩ ᱠᱟᱱᱟ? ᱦᱮᱸ? ᱰᱷᱟᱝᱠᱚᱲ ᱥᱮᱫ, ᱰᱷᱟᱝᱠᱚᱲ ᱥᱮᱫ, ᱰᱷᱟᱝᱠᱚᱲ ᱥᱮᱫ ᱨᱮ᱾ ᱦᱮᱸ? ᱰᱷᱟᱝᱠᱚᱲ ᱥᱮᱫ ᱨᱮ᱾ ᱱᱚᱰᱮ ᱜᱮ, ᱱᱚᱰᱮ ᱜᱮ᱾ ᱫᱟᱹᱲ ᱪᱮᱫ ᱚᱱᱟ? ᱫᱩᱞᱤ ᱢᱮ ᱞᱚᱜᱚᱱ᱾ ᱫᱩᱞᱤ ᱢᱮ᱾ ᱫᱮᱱ᱾ ᱵᱟᱥ᱾ ᱞᱚᱛᱟ᱾ ᱥᱟᱵ, ᱫᱩᱞᱩ, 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 ᱵᱟᱥ᱾ ᱥᱟᱵ, ᱥᱟᱵ᱾ ᱱᱮ, ᱱᱮ, ᱱᱮ᱾ ᱫᱩᱞ ᱢᱮ, ᱫᱩᱞ ᱢᱮ ᱡᱟᱦᱟᱸ ᱨᱮᱜᱮ᱾ ᱵᱟᱹᱞᱴᱤ᱾ ᱮᱠᱮᱱ ᱵᱟᱹᱞᱴᱤ ᱠᱚ ᱮᱢᱟᱭ ᱢᱮ᱾ ᱳ, ᱫᱮᱞᱟ, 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 ᱫᱮᱞᱟ᱾ ᱮᱭ, ᱜᱚᱲᱚᱢ ᱛᱮᱜᱮ ᱚᱰᱚᱠ ᱯᱮ, ᱜᱚᱲᱚᱢ ᱛᱮᱜᱮ᱾ ᱞᱚᱜᱚᱱ ᱪᱮ᱾ ᱞᱚᱜᱚᱱ, ᱞᱚᱜᱚᱱ ᱰᱷᱟᱝᱠᱚᱲ ᱯᱮ᱾ ᱦᱩᱭᱟ, ᱦᱩᱭᱟ, ᱦᱩᱭᱟ᱾ ᱦᱩᱭᱟ, ᱦᱟᱯᱮ ᱢᱤᱫ ᱰᱚᱸᱰᱮᱠ᱾ ᱪᱚᱞ, ᱪᱚᱞ, ᱪᱚᱞ᱾ ᱵᱟᱹᱲᱩ ᱱᱟ, ᱵᱟᱹᱲᱩ ᱱᱟ᱾ ᱪᱚᱞᱚ, ᱛᱩᱞᱤ, ᱛᱩᱞᱤ ᱞᱟᱜᱟᱣ ᱢᱮ᱾ ᱞᱚᱜᱚᱱ, ᱞᱚᱜᱚᱱ, ᱪᱚᱞ, ᱪᱚᱞ, ᱪᱚᱞ᱾ ᱰᱤᱜᱽᱞᱤ, ᱰᱤᱜᱽᱞᱤ᱾ ᱱᱚᱛᱮ, ᱱᱚᱛᱮ᱾ ᱦᱤᱡᱩᱜ ᱢᱮ, ᱦᱤᱡᱩᱜ ᱢᱮ᱾ ᱵᱮᱥ, ᱵᱮᱥ ᱛᱮ᱾ ᱦᱤᱡᱩᱜ ᱢᱮ᱾ ᱦᱤᱡᱩᱜ ᱢᱮ, ᱦᱤᱡᱩᱜ ᱢᱮ᱾ ᱵᱮᱥ, ᱵᱮᱥ ᱛᱮ᱾ ᱦᱤᱡᱩᱜ ᱢᱮ, ᱦᱤᱡᱩᱜ ᱢᱮ, ᱫᱮᱞᱟ᱾ ᱦᱳᱭ ᱥᱮ᱾ ᱥᱟᱹᱜᱩᱱ ᱫᱟᱨᱟᱢ ᱢᱮᱱ ᱢᱮ, ᱢᱟ, ᱥᱟᱹᱜᱩᱱ, ᱥᱟᱹᱜᱩᱱ ᱫᱟᱨᱟᱢ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱦᱚᱸ᱾ ᱯᱟᱹᱨᱤ, ᱯᱟᱹᱨᱤ᱾ ᱮᱴᱟᱜ ᱨᱮ ᱫᱩ᱾ ᱱᱤᱛᱚᱜ ᱟᱹᱜᱩᱭ ᱢᱮ᱾ ᱟᱡᱟᱜ ᱨᱮᱜᱮ ᱯᱮ ᱵᱷᱚᱨᱟᱭᱮᱫ᱾ ᱢᱮᱱᱟᱜᱼᱟ, ᱢᱟ ᱫᱮᱠᱷᱟᱣ ᱯᱮ, ᱟᱵᱚᱣᱟᱜ ᱚᱠᱟᱭᱮᱱᱟ? ᱦᱟᱱᱮ, ᱦᱟᱱᱮ᱾ ᱪᱟᱵᱟᱭᱮᱱᱟ? ᱢᱮᱱᱟᱜ ᱜᱮᱭᱟ᱾ ᱪᱚᱞᱚ, ᱪᱚᱞᱚ᱾ ᱤᱱᱟᱹ, ᱤᱱᱟᱹ ᱜᱮ᱾ ᱚᱠᱟ ᱠᱷᱚᱱᱮᱢ ᱦᱤᱡᱩᱜᱼᱟ? ᱢᱟ ᱞᱟᱹᱭ ᱢᱮ᱾ ᱦᱟᱯᱮ ᱪᱮᱫ ᱠᱚ ᱢᱮᱱᱟᱜᱼᱟ? ᱦᱟᱯᱮ ᱱᱚᱣᱟ ᱛᱤᱧ ᱫᱩᱞ ᱛᱚᱨᱟ ᱧᱚᱜ ᱠᱟᱜᱼᱟ᱾ ᱱᱚᱣᱟ ᱜᱮ ᱡᱟᱨᱜᱮ ᱫᱟᱜ ᱫᱚ ᱠᱚ ᱢᱮᱛᱟᱜᱼᱟ᱾ ᱵᱟᱵᱟ ᱦᱚᱲ ᱫᱟᱜ ᱮ ᱨᱟᱠᱟᱵ ᱟᱞᱮ ᱠᱟᱱᱟ᱾ ᱟᱨ ᱦᱟᱱᱛᱮ ᱜᱮ ᱦᱚᱯᱚᱱ ᱠᱚ ᱯᱩᱨᱟᱹ ᱠᱚ ᱮᱱᱮᱡ ᱡᱚᱝ ᱠᱟᱱᱟ᱾ ᱦᱟᱯᱮ, ᱦᱟᱯᱮ, ᱵᱟᱹᱰᱩ ᱨᱮ, ᱵᱟᱹᱰᱩ᱾ ᱦᱟᱯᱮ, ᱦᱟᱯᱮ, ᱦᱟᱯᱮ᱾ ᱵᱟᱭ ᱦᱩᱭ ᱟᱠᱟᱱ ᱱᱚᱰᱮ᱾ ᱵᱤᱫᱟᱹᱭ ᱛᱟᱨᱟ ᱠᱟᱭ ᱵᱤᱱ ᱜᱮ᱾ ᱦᱟᱯᱮ, ᱦᱟᱯᱮ, ᱦᱟᱯᱮ᱾ ᱦᱟᱯᱮ, ᱦᱟᱯᱮ᱾ ᱢᱩᱪᱟᱹᱫ ᱫᱷᱟᱨᱟ᱾ ᱦᱚᱸ᱾ ᱟᱫᱚ ᱦᱩᱭᱱᱟ ᱵᱟᱥ᱾ ᱠᱟᱹᱡ ᱫᱷᱟᱨᱟ ᱟᱞᱚᱢ ᱫᱩᱨᱤ, ᱫᱩᱨᱤ ᱠᱟ ᱥᱚᱠᱛᱚ ᱫᱩᱨᱤ ᱢᱮ ᱨᱮᱭᱟᱲ ᱠᱟᱱᱟ ᱵᱟᱠᱷᱟᱱ᱾ ᱵᱚᱦᱚᱜ ᱥᱚᱢᱚᱭ ᱠᱟᱹᱡ ᱫᱷᱟᱨᱟ ᱟᱞᱚᱢ, ᱚᱱᱠᱟ ᱨᱮᱭᱟᱲ ᱠᱟᱱᱟ᱾ ᱟᱹᱰᱤ ᱟᱹᱰᱤ ᱨᱮᱭᱟᱲ ᱠᱟᱱᱟ᱾